ᱟᱹᱰᱤ ᱫᱤᱱ ᱞᱟᱦᱟ ᱨᱮᱱᱟᱝ ᱠᱟᱛᱷᱟ᱾ ᱢᱤᱫ ᱨᱟᱹᱥᱤ ᱟᱹᱛᱩ ᱛᱟᱦᱮᱸ ᱠᱟᱱᱟ᱾ ᱡᱤᱞᱤᱧ ᱠᱩᱞᱦᱤ, ᱠᱩᱞᱦᱤ ᱫᱷᱟᱨᱮ ᱫᱷᱟᱨᱮ ᱛᱮ ᱟᱹᱪᱩᱨ ᱵᱤᱭᱩᱨ ᱚᱲᱟᱜ, ᱡᱮᱨᱮᱲ ᱪᱤᱠᱟᱹᱬ ᱩᱥᱩᱞ ᱯᱤᱸᱰᱟᱹ, ᱱᱟᱱᱟ ᱦᱩᱱᱟᱹᱨ ᱪᱤᱛᱟᱹᱨ ᱛᱮ ᱯᱚᱛᱟᱣ ᱟᱠᱟᱱ ᱵᱷᱤᱛ ᱠᱚ᱾ ᱛᱟᱞᱟ ᱠᱩᱞᱦᱤ ᱨᱮ ᱟᱠᱷᱲᱟ, ᱟᱠᱷᱲᱟ ᱯᱷᱮᱰ ᱠᱟᱨᱟᱢ ᱫᱟᱨᱮ ᱨᱮ ᱢᱤᱫ ᱦᱟᱸᱥ ᱟᱨ ᱢᱤᱫ ᱦᱟᱸᱥᱞᱤ ᱪᱮᱬᱮ ᱠᱤᱱ ᱛᱟᱦᱮᱱ ᱠᱟᱱ ᱛᱟᱦᱮᱸᱫ᱾ ᱩᱱᱠᱤᱱ ᱦᱟᱸᱥ ᱦᱟᱸᱥᱞᱤ ᱪᱮᱬᱮ ᱫᱤᱱᱟᱹᱢ ᱦᱤᱞᱚᱜ ᱥᱮᱛᱟᱜ ᱨᱮᱠᱤᱱ ᱩᱰᱟᱹᱣ ᱪᱟᱞᱟᱜᱼᱟ ᱠᱩᱞᱦᱤ ᱢᱩᱪᱟᱹᱫ ᱨᱮ ᱢᱮᱱᱟᱜ ᱯᱩᱠᱷᱨᱤ ᱛᱮ᱾ ᱯᱩᱠᱷᱨᱤ ᱫᱷᱟᱨᱮ ᱫᱷᱟᱨᱮ ᱛᱮ ᱢᱮᱱᱟᱜᱼᱟ ᱩᱥᱩᱞ ᱩᱥᱩᱞ ᱫᱟᱨᱮ ᱠᱚ, ᱟᱨᱦᱚᱸ ᱨᱮᱭᱟᱲ ᱥᱟᱯᱷᱟ ᱟᱹᱨᱥᱤ ᱞᱮᱠᱟᱱ ᱫᱟᱜ᱾ ᱚᱸᱰᱮ ᱜᱮ ᱩᱱᱠᱤᱱ ᱪᱮᱬᱮ ᱠᱤᱱ ᱯᱟᱭᱨᱟ ᱮᱱᱮᱡᱼᱟ, ᱨᱚᱠᱚᱡ ᱠᱚ, ᱦᱟᱹᱠᱩ ᱠᱚᱠᱤᱱ ᱥᱮᱸᱫᱽᱨᱟ ᱠᱚᱣᱟ᱾ ᱥᱤᱸᱜᱟᱹᱲ ᱮᱱᱠᱷᱟᱱ ᱟᱨᱦᱚᱸ ᱠᱤᱱ ᱩᱰᱟᱹᱣ ᱦᱤᱡᱩᱜᱼᱟ ᱟᱠᱷᱲᱟ ᱯᱷᱮᱰ ᱠᱟᱨᱟᱢ ᱫᱟᱨᱮ ᱛᱮ᱾ ᱚᱱᱟ ᱯᱩᱠᱷᱨᱤ ᱨᱮ ᱢᱤᱫ ᱦᱚᱨᱚᱭ ᱛᱟᱦᱮᱱ ᱠᱟᱱ ᱛᱟᱦᱮᱸᱫ᱾ ᱫᱤᱱᱟᱹᱢ ᱦᱤᱞᱚᱜ ᱦᱚᱨᱚ ᱟᱨ ᱦᱟᱸᱥ ᱦᱟᱸᱥᱞᱤ ᱪᱮᱬᱮ ᱢᱤᱫ ᱥᱟᱶ ᱛᱮᱠᱚ ᱯᱟᱭᱨᱟ ᱮᱱᱮᱡᱼᱟ᱾ ᱫᱩᱠ ᱥᱩᱠ, ᱵᱩᱜᱤ ᱵᱟᱹᱲᱤᱡ ᱠᱚ ᱜᱟᱞᱚᱪᱟ᱾ ᱨᱚᱢᱚᱡᱽ ᱨᱮᱠᱚ ᱛᱟᱦᱮᱱᱟ᱾ ᱫᱤᱱ ᱛᱟᱭᱱᱚᱢ ᱫᱤᱱ ᱯᱟᱨᱚᱢ ᱪᱟᱞᱟᱣ ᱮᱱᱟ᱾ ᱨᱤᱛᱩ ᱵᱚᱫᱚᱞ ᱮᱱᱟ᱾ ᱥᱤᱛᱩᱝ ᱫᱤᱱ ᱥᱮᱴᱮᱨ ᱮᱱᱟ᱾ ᱢᱤᱫ ᱫᱤᱱ ᱥᱤᱸᱜᱟᱹᱲ ᱚᱠᱛᱮ ᱟᱠᱷᱲᱟ ᱨᱮ ᱟᱹᱛᱩ ᱦᱚᱲ ᱠᱚ ᱡᱟᱣᱨᱟ ᱠᱟᱛᱮ ᱯᱩᱠᱷᱨᱤ ᱨᱮ ᱦᱟᱹᱠᱩ ᱥᱟᱵ ᱨᱮᱱᱟᱝ ᱠᱚ ᱜᱟᱞᱢᱟᱨᱟᱣ ᱠᱟᱱ ᱦᱟᱸᱥ ᱦᱟᱸᱥᱞᱤ ᱪᱮᱬᱮ ᱠᱤᱱ ᱟᱸᱡᱚᱢ ᱠᱮᱜᱼᱟ᱾ ᱚᱱᱟ ᱠᱟᱛᱷᱟ ᱜᱮ ᱫᱚᱥᱟᱨ ᱥᱮᱛᱟᱜ ᱦᱚᱨᱚ ᱠᱤᱱ ᱞᱟᱹᱭ ᱟᱫᱮᱭᱟ᱾ ᱟᱫᱚ ᱯᱮ ᱦᱚᱲ ᱡᱟᱠᱮ ᱟᱹᱰᱤ ᱵᱷᱟᱵᱽᱱᱟ ᱨᱮᱠᱚ ᱧᱩᱨ ᱮᱱᱟ᱾ ᱵᱷᱟᱵᱽᱱᱟ ᱨᱮᱱᱟᱝ ᱵᱤᱥᱚᱭ, ᱡᱚᱠᱷᱚᱱ ᱦᱟᱹᱠᱩ ᱥᱟᱵ ᱞᱟᱹᱜᱤᱫ ᱡᱟᱞᱟᱢ ᱠᱚ ᱚᱰᱟᱣᱟ, ᱦᱟᱹᱠᱩ ᱥᱟᱶᱛᱮ ᱦᱚᱨᱚ ᱦᱚᱸᱠᱚ ᱥᱟᱵ ᱤᱫᱤᱭᱮᱭᱟ᱾ ᱟᱹᱰᱤ ᱛᱮᱫ ᱫᱩᱠ ᱢᱚᱱᱮᱛᱮ ᱦᱚᱨᱚ ᱪᱤᱠᱟᱹᱛᱮ ᱠᱚ ᱵᱟᱧᱪᱟᱣᱮᱭᱟ, ᱚᱱᱟ ᱨᱮᱭᱟᱜ ᱜᱮᱠᱚ ᱫᱤᱥ ᱦᱩᱫᱤᱥ ᱡᱚᱝ ᱠᱟᱱᱟ᱾ ᱦᱟᱸᱥ ᱪᱮᱬᱮ ᱵᱩᱫᱟᱱ ᱜᱮ ᱛᱟᱦᱮᱸ ᱠᱟᱱᱟᱭ᱾ ᱟᱡᱟᱜ ᱢᱚᱱᱮᱨᱮ ᱢᱤᱫ ᱩᱯᱟᱹᱭ ᱦᱩᱫᱤᱥ ᱟᱱᱟ᱾ ᱦᱚᱨᱚᱭ ᱢᱮᱛᱟᱭ ᱠᱟᱱᱟ, "ᱢᱤᱫ ᱦᱟᱯᱟ ᱨᱮᱱᱟᱝ ᱵᱟᱨ ᱢᱩᱪᱟᱹᱫ ᱨᱮ ᱟᱹᱞᱤᱧ ᱞᱤᱧ ᱜᱮᱨᱟ, ᱦᱟᱯᱟ ᱨᱮᱱᱟᱝ ᱛᱟᱞᱟ ᱨᱮ ᱟᱢ ᱜᱮᱨ ᱩᱨᱤᱡᱚᱜ ᱢᱮ᱾ ᱚᱸᱰᱮ ᱠᱷᱚᱱᱟᱜ ᱠᱤᱪᱷᱩ ᱥᱟᱺᱜᱤᱧ ᱨᱮ ᱢᱤᱫ ᱢᱟᱨᱟᱝ ᱡᱟᱞᱟᱯᱩᱨᱤ ᱢᱮᱱᱟᱜᱼᱟ᱾ ᱟᱹᱞᱤᱧ ᱩᱰᱟᱹᱣ ᱩᱰᱟᱹᱣ ᱠᱟᱛᱮ ᱚᱸᱰᱮ ᱞᱤᱧ ᱤᱫᱤ ᱥᱮᱴᱮᱨ ᱢᱮᱭᱟ, ᱠᱷᱟᱱᱮᱢ ᱵᱟᱧᱪᱟᱜᱼᱟ᱾" ᱦᱚᱨᱚ ᱟᱹᱰᱤ ᱛᱮᱫ ᱮ ᱨᱟᱹᱥᱠᱟᱹᱭᱮᱱᱟ᱾ ᱚᱛ ᱨᱮ ᱱᱟᱯᱟᱭ ᱛᱮ ᱵᱟᱝ ᱮ ᱛᱟᱲᱟᱢ ᱫᱟᱲᱮᱭᱟᱜᱼᱟ᱾ ᱰᱷᱚᱰᱟ ᱰᱷᱤᱯ ᱨᱮ ᱜᱩᱲᱫᱟᱹᱣ ᱯᱟᱹᱞᱴᱤ ᱟᱹᱪᱩᱨᱚᱜᱼᱟ᱾ ᱪᱮᱛᱟᱱ ᱪᱮᱛᱟᱱ ᱛᱮ ᱩᱰᱟᱹᱣ ᱨᱮᱱᱟᱝ ᱠᱟᱛᱷᱟ ᱟᱸᱡᱚᱢ ᱠᱟᱛᱮ ᱢᱚᱱᱮ ᱨᱮ ᱨᱟᱹᱥᱠᱟᱹ ᱨᱮᱱᱟᱝ ᱥᱤᱢᱟᱹ ᱦᱚᱸᱭ ᱞᱚᱴᱚᱢ ᱯᱟᱨᱚᱢ ᱠᱮᱜᱼᱟ᱾ ᱦᱟᱥᱟ ᱩᱯᱟᱹᱭ ᱞᱮᱠᱟᱛᱮ ᱢᱤᱫ ᱦᱟᱯᱟ ᱠᱚ ᱧᱟᱢ ᱟᱹᱜᱩ ᱠᱮᱜᱼᱟ᱾ ᱦᱟᱯᱟ ᱵᱟᱨ ᱢᱩᱪᱟᱹᱫ ᱨᱮ ᱦᱟᱸᱥᱼᱦᱟᱸᱥᱞᱤ ᱪᱮᱬᱮ ᱠᱤᱱ ᱜᱮᱨ ᱠᱮᱜᱼᱟ᱾ ᱦᱚᱨᱚ ᱛᱟᱞᱟᱨᱮ ᱜᱮᱨ ᱠᱮᱜᱼᱟᱭ᱾ ᱦᱟᱸᱥ ᱦᱚᱨᱚᱭ ᱦᱩᱠᱩᱢ ᱟᱫᱮᱭᱟ, ᱩᱰᱟᱹᱜ ᱚᱠᱛᱮ ᱡᱟᱦᱟᱸ ᱞᱮᱠᱟᱱ ᱢᱩᱥᱠᱤᱞ ᱫᱟᱨᱟᱭ, ᱢᱚᱪᱟ ᱞᱟᱸᱜᱟ ᱥᱮ ᱦᱚᱴᱚᱜ ᱦᱟᱹᱥᱩ ᱢᱮ, ᱟᱞᱚᱢ ᱨᱚᱲᱟ, ᱢᱚᱪᱟ ᱟᱞᱚᱢ ᱡᱷᱤᱡᱟ᱾ ᱦᱚᱨᱚᱭ ᱨᱮᱵᱮᱱ ᱮᱱᱟ᱾ ᱦᱟᱸᱥᱼᱦᱟᱸᱥᱞᱤ ᱫᱩ ᱵᱟᱧᱪᱟᱣ ᱨᱮᱭᱟᱜ ᱠᱟᱹᱢᱤ ᱠᱤᱱ ᱥᱟᱨ ᱥᱟᱹᱜᱩᱱ ᱠᱮᱜᱼᱟ᱾ ᱦᱟᱯᱟ ᱜᱮᱨ ᱠᱟᱛᱮ ᱩᱰᱟᱹᱣ ᱠᱤᱱ ᱮᱦᱚᱵ ᱮᱱᱟ᱾ ᱯᱩᱭᱞᱩ ᱦᱚᱨᱚ ᱫᱚ ᱱᱚᱣᱟ ᱥᱟᱦᱟ ᱦᱟᱱᱟ ᱥᱟᱦᱟ ᱞᱚᱠᱟᱭᱮᱱᱟ᱾ ᱠᱤᱪᱷᱩ ᱜᱷᱩᱲᱤ ᱛᱟᱭᱱᱚᱢ ᱪᱮᱛᱟᱱ ᱛᱮᱠᱤᱱ ᱩᱰᱟᱹᱣ ᱨᱟᱠᱟᱵ ᱠᱮᱫᱮᱭᱟ᱾ ᱦᱚᱨᱚ ᱵᱚᱛᱚᱨ ᱛᱮ ᱠᱮᱠᱮᱞ ᱥᱮᱫᱚᱜ ᱞᱮᱠᱟ ᱦᱚᱸᱭ ᱵᱩᱡᱷᱟᱹᱣᱟ, ᱡᱚᱠᱷᱚᱱ ᱦᱚᱲᱢᱚ ᱨᱮ ᱨᱮᱭᱟᱲ ᱦᱚᱭ ᱛᱟᱹᱯᱤᱧᱚᱜᱼᱟ᱾ ᱨᱟᱹᱥᱠᱟᱹ ᱦᱚᱸᱭ ᱟᱹᱭᱠᱟᱹᱣᱟ, ᱚᱛ ᱨᱮ ᱛᱟᱲᱟᱢ ᱡᱟᱱᱣᱟᱨ ᱞᱟᱯᱷᱟᱝ ᱥᱮᱨᱢᱟ ᱛᱮ ᱩᱰᱟᱹᱣ ᱥᱮᱱᱚᱜ ᱠᱟᱱᱟᱭ᱾ ᱢᱤᱫᱴᱟᱝ ᱟᱹᱛᱩ ᱯᱟᱨᱚᱢ ᱠᱟᱛᱮ ᱟᱨ ᱢᱤᱫ ᱟᱹᱛᱩ ᱛᱮᱠᱚ ᱥᱮᱴᱮᱨᱮᱱᱟ᱾ ᱚᱱᱟ ᱟᱹᱛᱩ ᱯᱟᱨᱚᱢ ᱠᱷᱟᱱ ᱜᱮ ᱢᱟᱨᱟᱝ ᱡᱟᱞᱟᱯᱩᱨᱤ᱾ ᱦᱟᱸᱥᱼᱦᱟᱸᱥᱞᱤ ᱡᱟᱞᱟᱯᱩᱨᱤ ᱠᱤᱱ ᱧᱮᱞ ᱧᱟᱢᱮᱫ ᱞᱮᱠᱟᱜᱮ ᱩᱱ ᱥᱚᱢᱚᱭ ᱨᱮ ᱢᱤᱫ ᱚᱡᱚᱵ ᱜᱷᱚᱴᱱᱟ ᱜᱷᱚᱴᱟᱣ ᱮᱱᱟ᱾ ᱟᱹᱛᱩ ᱵᱟᱦᱮᱨ ᱯᱩᱲᱤᱭᱟᱹ ᱨᱮ ᱜᱤᱫᱽᱨᱟᱹ ᱠᱚ ᱮᱱᱮᱡ ᱡᱚᱝ ᱠᱟᱱ ᱛᱟᱦᱮᱸ ᱠᱟᱱᱟ᱾ ᱦᱟᱸᱥᱞᱤ ᱟᱨ ᱦᱚᱨᱚ ᱧᱮᱞ ᱠᱟᱛᱮ ᱠᱚ ᱦᱟᱞᱞᱟ ᱠᱮᱜᱼᱟ, "ᱦᱟᱹᱱᱠᱩ ᱧᱮᱞ ᱠᱚᱯᱮ, ᱵᱟᱨᱭᱟ ᱦᱟᱸᱥᱞᱤ ᱪᱮᱬᱮ ᱢᱤᱫ ᱦᱚᱨᱚ ᱠᱤᱱ ᱩᱰᱟᱹᱣ ᱤᱫᱤᱭᱮ ᱠᱟᱱᱟ᱾ ᱟᱹᱰᱤ ᱦᱟᱦᱟᱲᱟ!" ᱩᱱᱠᱩ ᱢᱚᱫᱽ ᱠᱷᱚᱱ ᱢᱤᱫ ᱜᱤᱫᱽᱨᱟᱹᱭ ᱢᱮᱱ ᱠᱮᱜᱼᱟ, "ᱩᱱᱟᱹᱜ ᱢᱟᱨᱟᱝ ᱦᱚᱨᱚ ᱫᱚ ᱡᱩᱫᱤ ᱦᱩᱱᱟᱹᱝ ᱮ ᱧᱩᱨᱩᱜ, ᱞᱮᱴᱚ ᱠᱟᱛᱮ ᱵᱚᱱ ᱡᱚᱢ ᱜᱚᱫ ᱠᱟᱭᱟ᱾" ᱱᱚᱣᱟ ᱠᱟᱛᱷᱟ ᱦᱚᱨᱚᱣᱟᱜ ᱞᱩᱛᱩᱨ ᱨᱮ ᱛᱟᱠᱮᱨ ᱮᱱ ᱠᱷᱟᱱ ᱴᱚᱴᱚ ᱥᱟᱵ ᱟᱭ ᱥᱟᱱᱟ ᱠᱮᱫᱮᱭᱟ ᱟᱨᱮ ᱢᱮᱱ ᱠᱮᱫᱟ, "ᱴᱚᱴᱮᱢ ᱪᱚᱯᱚᱡᱟ, ᱤᱧ ᱢᱟᱨᱟᱝ ᱡᱟᱞᱟᱯᱩᱨᱤ ᱛᱤᱧ ᱥᱮᱱᱚᱜ ᱠᱟᱱᱟ᱾" ᱱᱚᱣᱟ ᱢᱮᱱ ᱠᱮᱫ ᱠᱷᱟᱱ ᱜᱮ ᱢᱚᱪᱟ ᱛᱟᱭ ᱨᱟᱲᱟᱭᱮᱱᱟ ᱟᱨ ᱦᱟᱯᱟ ᱠᱷᱚᱱ ᱯᱩᱪᱩᱡ ᱮᱱᱛᱮ ᱧᱩᱨᱩᱜ ᱮ ᱮᱦᱚᱵ ᱮᱱᱟ ᱟᱨ ᱚᱛ ᱨᱮ ᱧᱩᱨ ᱮᱱᱟ᱾ ᱜᱤᱫᱽᱨᱟᱹ ᱠᱚ ᱦᱮᱡ ᱠᱟᱛᱮ ᱦᱚᱨᱚ ᱠᱚ ᱥᱟᱵ ᱤᱫᱤ ᱠᱮᱫᱮᱭᱟ᱾ ᱦᱟᱸᱥᱼᱦᱟᱸᱥᱞᱤ ᱢᱚᱱ ᱫᱩᱠ ᱛᱮ ᱠᱤᱪᱷᱩ ᱥᱚᱢᱚᱭ ᱠᱤᱱ ᱢᱟᱱᱰᱨᱟᱣ ᱟᱹᱪᱩᱨᱮᱱᱟ᱾ ᱦᱟᱸᱥᱼᱦᱟᱸᱥᱞᱤ ᱦᱚᱨᱚ ᱠᱤᱱ ᱦᱩᱠᱩᱢ ᱟᱫᱮ ᱛᱟᱦᱮᱸ ᱠᱟᱱᱟ, "ᱢᱚᱪᱟ ᱟᱞᱚᱢ ᱡᱷᱤᱡᱟ, ᱟᱞᱚᱢ ᱨᱚᱲᱟ᱾" ᱚᱱᱟ ᱠᱟᱛᱷᱟ ᱦᱤᱲᱤᱧ ᱠᱟᱛᱮ ᱦᱚᱨᱚ ᱫᱚᱭ ᱨᱚᱲ ᱠᱮᱜᱼᱟ᱾ ᱦᱩᱠᱩᱢ ᱵᱟᱝ ᱮ ᱵᱟᱛᱟᱣ ᱞᱮᱫ ᱛᱮ ᱟᱡ ᱴᱷᱮᱱ ᱢᱚᱨᱚᱱ ᱥᱮᱴᱮᱨᱮᱱᱟ᱾ ᱫᱩᱞᱟᱹᱲᱤᱭᱟᱹ ᱵᱚᱭᱦᱟ ᱢᱤᱥᱤ ᱠᱚ, ᱟᱵᱚ ᱥᱟᱱᱟᱢ ᱱᱚᱣᱟ ᱫᱷᱟᱹᱨᱛᱤ ᱨᱮ ᱩᱯᱨᱤᱭᱟᱹ ᱞᱮᱠᱟ ᱢᱮᱱᱟᱜ ᱵᱚᱱᱟ᱾ ᱥᱮᱨᱢᱟ ᱥᱮᱱᱚᱜ ᱜᱮ ᱟᱵᱚᱣᱟᱜ ᱵᱩᱴᱟᱹ ᱫᱩᱨᱩᱥᱛᱚ᱾ ᱵᱟᱵᱟ ᱤᱥᱥᱚᱨ ᱥᱮᱨᱢᱟ ᱤᱫᱤᱵᱚᱱ ᱞᱟᱹᱜᱤᱫ ᱛᱮ ᱠᱤᱪᱷᱩᱜᱟᱱ ᱦᱩᱠᱩᱢ ᱟᱵᱚᱭ ᱮᱢ ᱟᱠᱟᱫ ᱵᱚᱱᱟ᱾ ᱚᱱᱟ ᱦᱩᱠᱩᱢ ᱠᱚᱵᱚᱱ ᱟᱸᱡᱚᱢᱟ ᱟᱨ ᱵᱚᱱ ᱵᱟᱛᱟᱣ ᱞᱮᱠᱷᱟᱱ ᱡᱟᱭᱡᱩᱜᱽ ᱡᱤᱭᱚᱱ ᱯᱩᱨᱤ ᱵᱚᱱ ᱟᱹᱭᱫᱟᱹᱨᱤ ᱡᱚᱝᱟ᱾ ᱦᱩᱠᱩᱢ ᱠᱚ ᱡᱚᱵᱮ ᱵᱚᱱ ᱵᱮᱵᱟᱛᱟᱣᱟ, ᱦᱚᱨᱚ ᱞᱮᱠᱟ ᱵᱚᱱ ᱧᱩᱨᱩᱜᱼᱟ, ᱫᱚᱥᱟᱨ ᱜᱩᱡᱩᱜ ᱨᱮᱵᱚᱱ ᱯᱟᱲᱟᱜᱼᱟ᱾ ᱵᱟᱭᱵᱮᱞ ᱠᱟᱛᱷᱟ ᱨᱮ ᱚᱞ ᱟᱠᱟᱱᱟ, ᱠᱟᱹᱦᱛᱩᱠ ᱠᱚ 19 ᱦᱟᱹᱴᱤᱧ 16 ᱠᱟᱹᱞᱤ ᱨᱮ, ᱦᱩᱠᱩᱢ ᱫᱚᱦᱚ ᱦᱚᱲ ᱫᱚ ᱟᱡᱟᱜ ᱡᱤᱣᱤ ᱜᱮ ᱫᱚᱦᱚᱭᱮᱫ ᱛᱟᱭᱟ, ᱢᱮᱱᱠᱷᱟᱱ ᱠᱟᱛᱷᱟ ᱱᱤᱦᱟᱹᱛ ᱦᱚᱲ ᱫᱚᱭ ᱜᱩᱡᱩᱜᱼᱟ᱾